ᱛᱮᱦᱮᱧ ᱡᱟᱦᱟᱸ ᱛᱤᱱᱟᱹᱜ ᱜᱮᱵᱚᱱ ᱞᱟᱹᱭᱚᱜ ᱠᱟᱱ ᱯᱨᱟᱠᱨᱤᱛᱤᱠ ᱯᱩᱡᱟᱹᱨᱤ, ᱢᱮᱱᱠᱷᱟᱱ ᱢᱩᱨᱛᱤ ᱯᱩᱡᱟᱹᱨᱤ ᱦᱚᱸ ᱠᱟᱱ ᱜᱮᱭᱟᱵᱚᱱ᱾ ᱢᱟᱱᱮ ᱢᱩᱨᱛᱤ ᱵᱚᱱ ᱯᱩᱡᱟᱹᱣᱟᱜᱼᱟ᱾ ᱠᱟᱹᱴᱤᱡ ᱤᱧ ᱠᱩᱞᱤ ᱧᱚᱜ ᱢᱮᱭᱟ, ᱡᱟᱦᱟᱸ ᱟᱵᱚᱨᱮᱱ ᱦᱚᱭ ᱦᱚᱭᱞᱟᱝ ᱨᱮᱱ ᱡᱟᱦᱟᱸᱭ ᱵᱚᱸᱜᱟ ᱢᱮᱱᱟᱜ ᱠᱚᱣᱟ, ᱱᱩᱠᱩ ᱠᱚᱣᱟᱜ ᱢᱩᱴᱷᱟᱹᱱ ᱫᱚᱵᱮᱱ ᱵᱮᱱᱟᱣ ᱟᱠᱟᱫᱼᱟ ᱥᱮ ᱵᱟᱝ? ᱢᱮᱱᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱠᱚᱣᱟᱜ ᱢᱩᱴᱷᱟᱹᱱ ᱵᱮᱱ ᱵᱮᱱᱟᱣ ᱟᱠᱟᱫᱼᱟ? ᱯᱟᱹᱛᱭᱟᱹᱣ ᱟᱹᱜᱩ ᱞᱟᱹᱜᱤᱫ ᱡᱩᱫᱤ ᱟᱠᱚ ᱠᱚ ᱠᱷᱚᱡᱚᱜᱼᱟ ᱢᱩᱴᱷᱟᱹᱱ ᱵᱮᱱᱟᱣ, ᱛᱚ ᱦᱟᱯᱮᱱ ᱫᱤᱱ ᱨᱮ ᱦᱚᱭᱛᱳ ᱱᱚᱣᱟ ᱦᱚᱸᱞᱤᱧ ᱞᱟᱹᱭᱮᱜᱼᱟ, ᱚᱱᱠᱟ ᱡᱩᱫᱤ ᱠᱚ ᱠᱷᱚᱡᱚᱜᱼᱟ ᱵᱚᱸᱜᱟ ᱵᱩᱨᱩ, ᱚᱱᱟ ᱦᱚᱸ ᱟᱹᱞᱤᱧ ᱞᱤᱧ ᱵᱮᱱᱟᱣᱟ᱾ ᱟᱵᱚ ᱦᱚᱸ ᱡᱮ ᱢᱩᱨᱛᱤ ᱵᱚᱱ ᱯᱩᱡᱟᱹᱭᱟ ᱥᱮ ᱢᱩᱨᱛᱤ ᱵᱚᱱ ᱵᱚᱸᱜᱟ ᱦᱟᱜᱼᱟ, ᱥᱮ ᱟᱵᱚ ᱢᱩᱴᱷᱟᱹᱱ ᱵᱚᱸᱜᱟ ᱦᱚᱲ ᱠᱟᱱᱟ ᱵᱚᱱ, ᱚᱱᱟ ᱦᱚᱸ ᱟᱡ ᱮ ᱞᱟᱹᱭ ᱫᱟᱨᱟ ᱠᱟᱫᱟ ᱥᱮ ᱚᱱᱟᱭ ᱫᱟᱹᱵᱤ ᱠᱟᱫᱟ᱾ ᱟᱨ ᱦᱤᱡᱩᱜ ᱠᱟᱱ ᱫᱤᱱ ᱨᱮ ᱛᱮᱦᱮᱧ ᱢᱟᱨᱟᱝ ᱵᱩᱨᱩᱣᱟᱜ ᱢᱩᱴᱷᱟᱹᱱ ᱥᱮ ᱡᱟᱦᱮᱨ ᱟᱭᱳᱣᱟᱜ ᱢᱩᱴᱷᱟᱹᱱ ᱦᱚᱸ ᱵᱮᱱᱟᱣ ᱨᱮᱱᱟᱜ ᱮ ᱨᱤᱠᱟᱹᱭᱟ, ᱱᱚᱝᱠᱟᱱ ᱠᱟᱛᱷᱟᱭ ᱨᱚᱲ ᱠᱮᱫᱟ᱾ ᱟᱯᱮ ᱜᱮ ᱛᱮᱦᱮᱧ ᱵᱤᱪᱟᱹᱨ ᱠᱟᱛᱮ ᱧᱮᱞ ᱛᱟᱵᱚᱱ ᱯᱮ, ᱛᱮᱦᱮᱧ ᱱᱚᱜᱼᱚ ᱱᱚᱝᱠᱟᱱᱟᱜ ᱫᱟᱹᱵᱤ ᱥᱮ ᱱᱚᱜᱼᱚ ᱱᱚᱝᱠᱟᱱᱟᱜ ᱞᱟᱹᱭ ᱛᱤᱱᱟᱹᱜ ᱡᱩᱠᱛᱤ ᱡᱚᱛᱷᱟᱛᱟ? ᱟᱨ ᱡᱩᱫᱤ ᱵᱟᱝ ᱡᱩᱠᱛᱤ, ᱫᱤᱥᱚᱢ ᱦᱚᱲ ᱛᱟᱞᱟᱨᱮ ᱛᱮᱦᱮᱧ ᱱᱚᱜᱼᱚᱭ ᱡᱮ ᱚᱡᱩᱠᱛᱤ ᱠᱟᱛᱷᱟᱭ ᱨᱚᱲ ᱮᱫᱟ, ᱱᱚᱣᱟ ᱯᱨᱚᱛᱤᱵᱟᱫ ᱫᱚᱨᱠᱟᱨ ᱠᱟᱱᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱱᱟᱛᱷ ᱦᱟᱸᱥᱫᱟ᱾ ᱛᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱥᱟᱛᱟᱢ ᱟᱛᱮ ᱵᱚᱱ ᱜᱟᱞᱢᱟᱨᱟᱣᱟ᱾ ᱛᱚ ᱛᱮᱦᱮᱧᱟᱜ ᱡᱟᱦᱟᱸ ᱥᱟᱛᱟᱢ ᱟᱛᱮ ᱵᱚᱱ ᱜᱟᱞᱢᱟᱨᱟᱣᱟ, ᱡᱮ ᱛᱮᱦᱮᱧ ᱥᱳᱥᱟᱞ ᱢᱤᱰᱤᱭᱟ ᱛᱟᱞᱟᱨᱮ ᱡᱟᱦᱟᱸ ᱞᱮᱠᱟ ᱵᱚᱱ ᱧᱮᱧᱮᱞ ᱠᱟᱱᱟ, ᱡᱮ ᱥᱟᱱᱛᱟᱲ ᱥᱟᱶᱛᱟ ᱨᱮ ᱢᱤᱫ ᱚᱫᱽᱫᱷᱟᱭ ᱛᱮᱭᱟᱨ ᱞᱟᱹᱜᱤᱫ ᱢᱤᱫ ᱵᱟᱨ ᱦᱚᱲᱟᱜ ᱡᱟᱦᱟᱸ ᱠᱩᱠᱢᱩ, ᱛᱮᱦᱮᱧ ᱚᱱᱟ ᱥᱳᱥᱟᱞ ᱢᱤᱰᱤᱭᱟ ᱛᱟᱞᱟᱨᱮ ᱫᱤᱥᱚᱢ ᱦᱚᱲ ᱛᱟᱞᱟᱨᱮ ᱡᱷᱟᱞᱠᱟᱣ ᱠᱚ ᱪᱷᱩᱴᱟᱹᱣ ᱠᱟᱱᱟ ᱥᱮ ᱥᱚᱫᱚᱨ ᱠᱚ ᱪᱷᱩᱴᱟᱹᱣ ᱠᱟᱱᱟ, ᱡᱮ ᱟᱞᱮᱭᱟᱜ ᱩᱭᱦᱟᱹᱨ ᱛᱮᱜᱮ ᱛᱮᱦᱮᱧ ᱥᱟᱱᱛᱟᱲ ᱥᱟᱶᱛᱟ ᱫᱚ ᱪᱟᱞᱟᱜᱼᱟ, ᱥᱮ ᱤᱧᱟᱹᱜ ᱩᱭᱦᱟᱹᱨ ᱛᱮᱜᱮ, ᱟᱨ ᱤᱧᱟᱹᱜ ᱩᱭᱦᱟᱹᱨ ᱜᱮ ᱥᱚᱴᱷᱤᱠᱟ, ᱥᱟᱱᱛᱟᱲ ᱥᱟᱶᱛᱟ ᱫᱚ ᱱᱚᱜᱼᱚ ᱱᱚᱝᱠᱟ ᱫᱚᱨᱠᱟᱨ ᱠᱟᱱᱟ᱾ ᱛᱚ ᱚᱱᱠᱟᱜᱮ ᱢᱤᱫ ᱵᱷᱤᱰᱤᱭᱳ ᱛᱮᱦᱮᱧ ᱟᱵᱚ ᱠᱚ ᱛᱟᱞᱟᱨᱮ ᱡᱟᱦᱟᱸ ᱥᱚᱫᱚᱨᱚᱜ ᱠᱟᱱᱟ, ᱡᱟᱦᱟᱸ ᱫᱚ ᱥᱟᱱᱛᱟᱲ ᱥᱟᱶᱛᱟ ᱨᱮᱱᱟᱜ ᱢᱤᱫ ᱱᱟᱣᱟ ᱚᱫᱽᱫᱷᱟᱭ ᱚᱞ ᱞᱟᱹᱜᱤᱫ ᱠᱩᱠᱢᱩ ᱠᱚ ᱧᱮᱞ ᱡᱚᱝ ᱠᱟᱱᱟ᱾ ᱫᱤᱥᱚᱢ ᱨᱮᱱ ᱡᱟᱦᱟᱸ ᱛᱤᱱᱟᱹᱜ ᱜᱮ ᱡᱟᱹᱛᱤ ᱢᱮᱱᱟᱜ ᱠᱚᱣᱟ, ᱵᱟᱝᱢᱟ ᱥᱟᱱᱟᱢ ᱦᱚᱲ ᱜᱮ ᱢᱩᱨᱛᱤ ᱯᱩᱡᱟᱹ ᱨᱮ ᱵᱤᱥᱥᱟᱹᱥᱤ, ᱥᱮ ᱢᱩᱨᱛᱤ ᱠᱚ ᱯᱩᱡᱟᱹᱭᱟ, ᱥᱮ ᱢᱩᱴᱷᱟᱹᱱ ᱠᱚ ᱵᱚᱸᱜᱟᱜᱼᱟ, ᱱᱚᱝᱠᱟᱱᱟᱜ ᱠᱟᱛᱷᱟ ᱟᱵᱚ ᱠᱚ ᱛᱟᱞᱟᱨᱮ ᱥᱮ ᱟᱵᱚᱨᱮᱱ ᱡᱟᱹᱛ ᱵᱷᱟᱹᱭ ᱜᱮ ᱢᱤᱫ ᱯᱟᱦᱴᱟ ᱥᱮᱱ ᱠᱷᱚᱱ ᱨᱚᱨᱚᱲ ᱠᱟᱱᱟ ᱠᱚ᱾ ᱱᱚᱣᱟ ᱟᱵᱚ ᱥᱳᱥᱟᱞ ᱢᱤᱰᱤᱭᱟ ᱛᱟᱞᱟ ᱛᱮᱵᱚᱱ ᱧᱮᱞ ᱟᱠᱟᱫᱟ᱾ ᱚᱱᱟᱜᱮ ᱟᱵᱚ ᱫᱤᱥᱚᱢ ᱦᱚᱲ ᱛᱟᱞᱟᱨᱮ ᱵᱚᱱ ᱥᱟᱵ ᱨᱟᱠᱟᱵᱟ ᱟᱨ ᱚᱱᱟ ᱵᱤᱪᱟᱹᱨ ᱠᱟᱛᱮ ᱵᱚᱱ ᱧᱮᱞᱟ᱾ ᱥᱠᱨᱤᱱ ᱨᱮ ᱡᱟᱦᱟᱸ ᱵᱷᱤᱰᱤᱭᱳ ᱧᱟᱢ ᱮᱫᱟ, ᱚᱱᱟ ᱵᱚᱱ ᱧᱮᱞ ᱞᱮᱜᱮ᱾ ᱡᱟᱦᱟᱸ ᱯᱤᱞᱪᱩ ᱜᱟᱲᱟ ᱯᱩᱭᱞᱩ ᱨᱮ ᱠᱤ ᱡᱚᱢᱥᱤᱢ ᱠᱤᱱ ᱵᱚᱸᱜᱟ ᱞᱮᱱᱟ? ᱡᱟᱦᱟᱸ ᱠᱷᱟᱹᱛᱤᱨ ᱚᱱᱟᱜᱮ ᱡᱚᱢᱥᱤᱢ ᱫᱷᱚᱨᱢᱚ ᱜᱨᱚᱱᱛᱷᱚᱭᱮᱱᱟ ᱦᱟᱸᱜ᱾ ᱛᱮᱦᱮᱧ ᱚᱱᱟ ᱵᱤᱱᱛᱤ ᱜᱮ ᱦᱟᱸᱜ ᱫᱷᱚᱨᱢᱚ ᱜᱨᱚᱱᱛᱷᱚᱭᱮᱱ ᱛᱟᱵᱚᱱᱟ᱾ ᱟᱨ ᱡᱟᱦᱟᱸ ᱵᱟᱦᱟ ᱵᱤᱱᱛᱤ, ᱵᱷᱟᱸᱰᱟᱱ ᱵᱤᱱᱛᱤ, ᱡᱟᱦᱟᱸ ᱥᱚᱨᱦᱟᱭ ᱵᱤᱱᱛᱤ, ᱪᱷᱟᱹᱴᱭᱟᱹᱨ ᱵᱤᱱᱛᱤ, ᱚᱱᱟ ᱵᱤᱱᱛᱤ ᱠᱚᱫᱚ ᱪᱤᱠᱟᱹᱭᱮᱱᱟ ᱛᱟᱦᱚᱞᱮ? ᱮᱲᱮ ᱜᱚᱱᱛᱷᱚᱭᱮᱱᱟ? ᱱᱩᱭ ᱡᱟᱦᱟᱸᱭ ᱦᱚᱲᱟᱜ ᱠᱟᱛᱷᱟ ᱵᱚᱱ ᱟᱸᱡᱚᱢ ᱠᱮᱫᱟ, ᱱᱩᱭ ᱫᱚ ᱵᱟᱦᱟ ᱜᱟᱲ ᱨᱤᱱᱤᱡ ᱢᱟᱨᱟᱝ ᱱᱟᱭᱠᱮ ᱢᱮᱱᱛᱮ ᱫᱟᱹᱵᱤᱭᱮᱫᱟᱭ᱾ ᱟᱫᱚ ᱛᱮᱦᱮᱧ ᱱᱩᱭ ᱞᱟᱹᱞᱟᱹᱭ ᱠᱟᱱᱟ, ᱡᱚᱢᱥᱤᱢ ᱵᱤᱱᱛᱤ ᱫᱚ ᱪᱤᱠᱟᱹᱛᱮ ᱫᱷᱚᱨᱢᱚ ᱜᱨᱚᱱᱛᱷᱚ ᱦᱩᱭᱱᱟ? ᱵᱟᱦᱟ ᱵᱤᱱᱛᱤ, ᱵᱷᱟᱸᱰᱟᱱ ᱵᱤᱱᱛᱤ, ᱢᱟᱜ ᱢᱚᱬᱮ ᱵᱤᱱᱛᱤ ᱥᱮ ᱱᱚᱝᱠᱟᱱᱟᱜ ᱟᱭᱢᱟ ᱞᱮᱠᱟᱱᱟᱜ ᱡᱟᱦᱟᱸ ᱵᱤᱱᱛᱤ ᱢᱮᱱᱟᱜᱼᱟ, ᱠᱟᱨᱟᱢ ᱵᱤᱱᱛᱤ ᱠᱚ, ᱡᱟᱦᱟᱸ ᱟᱭᱢᱟ ᱞᱮᱠᱟᱱᱟᱜ ᱵᱤᱱᱛᱤ ᱢᱮᱱᱟᱜᱼᱟ, ᱱᱚᱣᱟ ᱠᱚᱫᱚ ᱪᱮᱫᱟᱜ ᱛᱟᱦᱚᱞᱮ ᱫᱷᱚᱨᱢᱚ ᱜᱨᱚᱱᱛᱷᱚ ᱫᱚ ᱵᱟᱝ ᱦᱩᱭ ᱞᱮᱱᱟ? ᱱᱚᱣᱟ ᱫᱚ ᱠᱤ ᱮᱲᱮ ᱜᱨᱚᱱᱛᱷᱚ ᱦᱩᱭᱱᱟ? ᱟᱫᱚ ᱵᱷᱟᱹᱭ, ᱤᱧᱟᱹᱜ ᱠᱟᱛᱷᱟ ᱫᱚ ᱦᱩᱭᱩᱜ ᱠᱟᱱᱟ, ᱱᱚᱜᱼᱚ ᱱᱚᱝᱠᱟᱱ ᱠᱟᱛᱷᱟ ᱡᱚᱠᱷᱚᱱ ᱜᱮᱵᱚᱱ ᱨᱚᱲᱟ, ᱩᱱ ᱠᱷᱟᱱ ᱜᱮ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱛᱤᱱᱟᱹᱜ ᱡᱚᱛᱷᱟᱛ, ᱛᱤᱱᱟᱹᱜ ᱡᱩᱠᱛᱤ ᱠᱟᱱᱟ, ᱚᱱᱟ ᱛᱮᱦᱮᱧ ᱟᱯᱮ ᱠᱚ ᱛᱟᱞᱟᱨᱮ, ᱫᱤᱥᱚᱢ ᱦᱚᱲ ᱛᱟᱞᱟᱨᱮ ᱤᱧ ᱚᱱᱟᱧ ᱥᱟᱵ ᱨᱟᱠᱟᱵᱟ᱾ ᱟᱨ ᱚᱱᱟ ᱟᱵᱚ ᱵᱚᱱ ᱡᱩᱠᱛᱤ ᱠᱟᱛᱮ ᱵᱚᱱ ᱧᱮᱞᱟ, ᱚᱱᱟ ᱯᱨᱩᱯᱷ ᱦᱮᱱᱟᱜ ᱟᱥᱮ ᱵᱟᱝ, ᱥᱮ ᱚᱱᱟ ᱚᱡᱩᱠᱛᱤ ᱠᱟᱱᱟ, ᱚᱱᱟ ᱟᱵᱚ ᱫᱤᱥᱚᱢ ᱦᱚᱲ ᱛᱟᱞᱟ ᱨᱮᱵᱚᱱ ᱯᱟᱥᱱᱟᱣᱟ ᱟᱨ ᱵᱚᱱ ᱧᱮᱞᱟ ᱟᱨ ᱵᱮᱠᱠᱷᱟᱭᱟᱵᱚᱱ᱾ ᱢᱮᱱᱠᱷᱟᱱ ᱛᱮᱦᱮᱧ ᱱᱩᱭ ᱡᱟᱦᱟᱸᱭ ᱞᱟᱹᱞᱟᱹᱭ ᱠᱟᱱᱟ, ᱱᱩᱭ ᱠᱟᱹᱱᱦᱟᱹᱭ ᱵᱟᱹᱵᱩ, ᱠᱟᱹᱴᱤᱡ ᱪᱟᱞᱟᱝ ᱦᱚᱸ ᱚᱱᱟ ᱥᱟᱱᱛᱟᱲ ᱥᱟᱶᱛᱟ ᱨᱮᱱᱟᱜ ᱱᱚᱞᱮᱡᱽ ᱫᱚ ᱵᱟᱹᱱᱩᱜ ᱠᱟᱫᱟ᱾ ᱟᱨ ᱡᱩᱫᱤ ᱱᱚᱞᱮᱡᱽ ᱛᱟᱦᱮᱸ ᱠᱚᱜ ᱛᱟᱭᱟ, ᱛᱟᱦᱚᱞᱮ ᱛᱮᱦᱮᱧ ᱚᱱᱠᱟᱱ ᱚᱡᱩᱠᱛᱤ ᱠᱟᱛᱷᱟ ᱠᱚ ᱵᱟᱭ ᱨᱚᱲ ᱠᱮᱭᱟ᱾ ᱛᱮᱦᱮᱧ ᱡᱟᱦᱟᱸ ᱡᱚᱢᱥᱤᱢ ᱵᱤᱱᱛᱤ ᱨᱮᱱᱟᱜ ᱡᱟᱦᱟᱸ ᱛᱮᱛᱮᱫ ᱛᱮᱫ ᱜᱮ ᱡᱟᱦᱟᱸᱭ ᱵᱟᱭ ᱵᱟᱰᱟᱭᱟ, ᱟᱨ ᱛᱮᱦᱮᱧ ᱡᱚᱢᱥᱤᱢ ᱵᱤᱱᱛᱤ ᱱᱤᱥᱲᱟᱹᱣ ᱮ ᱫᱷᱩᱨᱟᱹᱣ ᱠᱟᱱᱟ, ᱡᱚᱢᱥᱤᱢ ᱵᱤᱱᱛᱤ ᱪᱮᱫᱟᱜ ᱫᱷᱚᱨᱢᱚ ᱜᱨᱚᱱᱛᱷᱚᱭᱮᱱᱟ, ᱱᱚᱣᱟ ᱟᱡ ᱵᱮᱠᱠᱷᱟᱭ ᱫᱷᱩᱨᱟᱹᱣ ᱠᱟᱱᱟ᱾ ᱡᱟᱦᱟᱸᱭ ᱦᱚᱲ ᱡᱚᱢᱥᱤᱢ ᱵᱤᱱᱛᱤ ᱨᱮᱱᱟᱜ ᱛᱮᱛᱮᱫ ᱵᱟᱭ ᱵᱟᱰᱟᱭᱟ, ᱡᱟᱦᱟᱸᱭ ᱦᱚᱲ ᱥᱟᱱᱛᱟᱲ ᱥᱟᱶᱛᱟ ᱨᱮᱱᱟᱜ ᱛᱮᱛᱮᱫ ᱵᱟᱭ ᱵᱟᱰᱟᱭᱟ, ᱩᱱᱤ ᱛᱮᱦᱮᱧ ᱵᱮᱠᱠᱷᱟᱭ ᱫᱷᱩᱨᱟᱹᱣ ᱠᱟᱱᱟ ᱡᱮ ᱡᱚᱢᱥᱤᱢ ᱵᱤᱱᱛᱤ ᱜᱮ ᱪᱮᱫᱟᱜ ᱫᱷᱚᱨᱢᱚ ᱜᱨᱚᱱᱛᱷᱚᱭᱮᱱᱟ, ᱪᱮᱫᱟᱜ ᱵᱷᱟᱸᱰᱟᱱ ᱵᱤᱱᱛᱤ, ᱥᱮ ᱪᱮᱫᱟᱜ ᱵᱟᱦᱟ ᱵᱤᱱᱛᱤ, ᱪᱮᱫᱟᱜ ᱪᱷᱟᱹᱴᱭᱟᱹᱨ ᱵᱤᱱᱛᱤ, ᱪᱮᱫᱟᱜ ᱠᱟᱨᱟᱢ ᱵᱤᱱᱛᱤ ᱵᱟᱝ ᱫᱷᱚᱨᱢᱚ ᱜᱨᱚᱱᱛᱷᱚ ᱞᱮᱱᱟ᱾ ᱱᱚᱣᱟ ᱫᱤᱥᱚᱢ ᱦᱚᱲ ᱛᱟᱞᱟᱨᱮ ᱵᱮᱠᱠᱷᱟᱭᱮᱫᱟᱭ ᱥᱮ ᱛᱮᱦᱮᱧ ᱱᱚᱣᱟ ᱟᱡ ᱯᱟᱥᱱᱟᱣ ᱮᱫᱟᱭ᱾ ᱢᱮᱱᱠᱷᱟᱱ ᱠᱟᱹᱱᱦᱟᱹᱭ ᱵᱟᱹᱵᱩ, ᱟᱢ ᱦᱚᱭᱛᱳ ᱵᱟᱢ ᱵᱟᱰᱟᱭᱟ, ᱠᱟᱹᱴᱤᱡ ᱤᱧ ᱞᱟᱹᱭᱟᱢ ᱜᱮ᱾ ᱟᱫᱚ ᱟᱢ ᱫᱚ ᱵᱟᱝ ᱵᱟᱰᱟᱭ ᱨᱮᱱᱟᱜ ᱜᱮ ᱠᱟᱛᱷᱟ, ᱠᱟᱨᱚᱱ ᱡᱟᱦᱟᱸᱭ ᱦᱚᱲ ᱡᱚᱢᱥᱤᱢ ᱴᱚᱢᱥᱤᱢᱮ ᱞᱟᱹᱭ ᱫᱟᱲᱮᱭᱟᱜᱼᱟ, ᱛᱮᱦᱮᱧ ᱩᱱᱤ ᱦᱚᱲ ᱪᱤᱠᱟᱹᱛᱮ ᱫᱷᱚᱨᱢᱚ ᱜᱨᱚᱱᱛᱷᱚ ᱨᱮᱱᱟᱜ ᱛᱮᱛᱮᱫ ᱟᱡ ᱮ ᱵᱩᱡᱟ? ᱟᱫᱚ ᱟᱢ ᱡᱟᱹᱱᱤᱡ ᱵᱟᱢ ᱵᱟᱰᱟᱭᱟ ᱡᱮ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱥᱟᱱᱛᱟᱲ ᱥᱟᱶᱛᱟ ᱨᱮᱱᱟᱜ ᱨᱮᱦᱮᱫ ᱥᱮ ᱯᱷᱮᱰᱟᱛ ᱡᱟᱦᱟᱸ ᱠᱟᱱᱟ, ᱚᱱᱟ ᱫᱚ ᱡᱚᱢᱥᱤᱢ ᱵᱤᱱᱛᱤ᱾ ᱱᱚᱣᱟ ᱡᱚᱢᱥᱤᱢ ᱵᱤᱱᱛᱤ ᱨᱮᱱᱟᱜ ᱜᱮ ᱱᱚᱣᱟ ᱠᱚᱫᱚ ᱡᱚᱛᱚ ᱦᱟᱹᱴᱤᱧ ᱠᱟᱱᱟ᱾ ᱱᱚᱜᱼᱚ ᱱᱟ ᱵᱩᱡᱽ ᱞᱟᱜᱟᱣ ᱟᱢᱟ ᱥᱮ ᱱᱚᱜᱼᱚ ᱱᱟ ᱵᱟᱰᱟᱭ ᱢᱮ ᱠᱟᱹᱴᱤᱡ᱾ ᱱᱚᱜᱼᱚ ᱱᱟ ᱡᱟᱦᱟᱸ ᱵᱷᱟᱸᱰᱟᱱ ᱵᱤᱱᱛᱤ, ᱱᱚᱜᱼᱚ ᱱᱟ ᱡᱟᱦᱟᱸ ᱪᱷᱟᱹᱴᱭᱟᱹᱨ, ᱡᱟᱦᱟᱸ ᱡᱟᱦᱟᱸ ᱡᱚᱠᱷᱚᱡ ᱨᱮ, ᱡᱟᱦᱟᱸ ᱡᱟᱦᱟᱸ ᱚᱠᱛᱚ ᱨᱮ ᱟᱵᱚ ᱵᱚᱱ ᱵᱚᱸᱜᱟ ᱵᱩᱨᱩ, ᱡᱟᱦᱟᱸ ᱡᱟᱦᱟᱸ ᱠᱟᱹᱢᱤᱜᱼᱟ ᱥᱟᱱᱛᱟᱲ ᱥᱟᱶᱛᱟ ᱨᱮ, ᱩᱱ ᱚᱠᱛᱚ ᱨᱮ ᱱᱚᱜᱼᱚ ᱱᱟ ᱵᱤᱱᱛᱤ ᱠᱚᱫᱚ ᱩᱱ ᱥᱚᱢᱚᱭ ᱚᱱᱟ ᱠᱚᱨᱮ ᱵᱟᱠᱷᱮᱲᱚᱜᱼᱟ ᱥᱮ ᱞᱟᱹᱭᱚᱜᱚᱜᱼᱟ᱾ ᱟᱵᱚ ᱡᱚᱠᱷᱚᱱ ᱪᱷᱟᱹᱴᱭᱟᱹᱨᱚᱜ ᱵᱚᱱ, ᱪᱷᱟᱹᱴᱭᱟᱹᱨ ᱵᱤᱱᱛᱤ ᱵᱚᱱ ᱵᱤᱱᱛᱤᱭᱟ ᱚᱸᱰᱮ ᱫᱚ᱾ ᱟᱵᱚ ᱡᱮᱢᱚᱱ ᱠᱟᱨᱟᱢᱚᱜᱼᱟ, ᱚᱸᱰᱮ ᱫᱚ ᱠᱟᱨᱟᱢ ᱵᱤᱱᱛᱤ ᱵᱚᱱ ᱵᱤᱱᱛᱤᱭᱟ᱾ ᱢᱮᱱᱠᱷᱟᱱ ᱱᱚᱜᱼᱚ ᱱᱟ ᱠᱚ ᱡᱟᱦᱟᱸ ᱡᱷᱚᱛᱚ ᱡᱟᱦᱟᱸ ᱨᱮ ᱥᱟᱵ ᱫᱚᱦᱚ ᱢᱮᱱᱟᱜᱼᱟ, ᱚᱱᱟ ᱜᱮ ᱦᱩᱭᱩᱜ ᱠᱟᱱᱟ ᱡᱚᱢᱥᱤᱢ ᱵᱤᱱᱛᱤ᱾ ᱚᱠᱟ ᱞᱮᱠᱟᱱ ᱵᱮᱠᱠᱷᱟ ᱦᱚᱲ ᱛᱮᱦᱮᱧ ᱧᱮᱞ ᱠᱚ ᱛᱟᱵᱚᱱ ᱯᱮ, ᱛᱮᱦᱮᱧ ᱥᱟᱱᱛᱟᱲ ᱥᱟᱶᱛᱟ ᱨᱮ ᱪᱮᱫ ᱞᱮᱠᱟ ᱟᱵᱚᱨᱮᱱ ᱥᱟᱱᱛᱟᱲ ᱦᱚᱲ ᱠᱚ ᱠᱚᱱᱯᱷᱤᱭᱩᱡᱽ ᱮᱫ ᱠᱚᱣᱟ, ᱥᱟᱱᱛᱟᱲ ᱦᱚᱲ ᱚᱠᱟ ᱞᱮᱠᱟ ᱠᱚ ᱢᱟᱱᱮ ᱮᱴᱟᱜ ᱰᱟᱦᱟᱨ ᱥᱮᱫ ᱠᱚ ᱤᱫᱤᱭᱮᱫ ᱠᱚᱣᱟ, ᱚᱱᱟ ᱨᱮᱱᱟᱜ ᱱᱩᱜᱼᱩ ᱱᱩᱠᱩ ᱟᱫᱷᱟ ᱯᱚᱱᱰᱤᱛ, ᱤᱧ ᱫᱚ ᱟᱫᱷᱟ ᱯᱚᱱᱰᱤᱛ ᱜᱤᱧ ᱞᱟᱹᱭᱟ, ᱪᱮᱫᱟᱜ ᱥᱮ ᱵᱟᱝ, ᱠᱟᱨᱚᱱ ᱡᱟᱦᱟᱸ ᱡᱤᱱᱤᱥ ᱵᱟᱢ ᱵᱟᱰᱟᱭᱟ ᱚᱱᱟ ᱞᱟᱹᱭ ᱫᱚ ᱴᱷᱤᱠ ᱵᱟᱝ ᱠᱟᱱᱟ᱾ ᱡᱟᱦᱟᱸ ᱡᱚᱢᱥᱤᱢ ᱵᱤᱱᱛᱤ ᱫᱚ ᱢᱤᱫᱴᱟᱝ ᱫᱷᱚᱨᱢᱚ ᱜᱨᱚᱱᱛᱷᱚ ᱠᱟᱱᱟ, ᱡᱟᱦᱟᱸ ᱫᱚ ᱥᱟᱹᱨᱤ ᱫᱷᱚᱨᱚᱢ ᱨᱮᱱᱟᱜ ᱫᱷᱚᱨᱢᱚ ᱜᱨᱚᱱᱛᱷᱚ, ᱡᱟᱦᱟᱸ ᱫᱚ ᱥᱟᱹᱨᱤ ᱫᱷᱚᱨᱚᱢ ᱨᱮᱦᱮᱫ ᱠᱟᱱᱟ᱾ ᱥᱟᱹᱨᱤ ᱫᱷᱚᱨᱚᱢ ᱵᱮᱲᱦᱟᱭ ᱛᱮ ᱛᱮᱦᱮᱧ ᱡᱟᱦᱟᱸ ᱥᱟᱱᱛᱟᱲ ᱥᱟᱶᱛᱟ ᱥᱟᱵ ᱫᱚᱦᱚ ᱟᱠᱟᱫ ᱫᱚᱭ, ᱚᱱᱟ ᱨᱮᱱᱟᱜ ᱨᱮᱦᱮᱫ ᱡᱟᱦᱟᱸ ᱠᱟᱱᱟ, ᱚᱱᱟ ᱫᱚ ᱡᱚᱢᱥᱤᱢ ᱵᱤᱱᱛᱤ᱾ ᱡᱚᱢᱥᱤᱢ ᱵᱤᱱᱛᱤ ᱜᱮ ᱛᱮᱦᱮᱧ ᱫᱷᱚᱨᱢᱚ ᱜᱨᱚᱱᱛᱷᱚ, ᱡᱟᱦᱟᱸ ᱫᱚ ᱩᱱᱫᱤᱱ ᱫᱚ ᱚᱞ ᱛᱚᱞ ᱵᱟᱝ ᱛᱟᱦᱮᱸ ᱠᱟᱱᱟ, ᱱᱮᱛᱟᱨ ᱫᱚ ᱚᱞ ᱟᱹᱨᱩᱭ ᱫᱟᱵᱚᱱ᱾ ᱢᱮᱱᱠᱷᱟᱱ ᱛᱮᱦᱮᱧ ᱡᱟᱦᱟᱸᱭ ᱦᱚᱲ ᱱᱚᱣᱟ ᱚᱱᱟ ᱠᱚ ᱵᱟᱠᱚ ᱵᱟᱰᱟᱭᱟ, ᱟᱠᱚ ᱯᱚᱱᱰᱤᱛᱚᱜ ᱞᱟᱹᱜᱤᱫ ᱥᱮ ᱜᱩᱨᱩᱜ ᱞᱟᱹᱜᱤᱫ ᱛᱮ ᱛᱮᱦᱮᱧ ᱱᱚᱝᱠᱟᱱᱟᱜ ᱠᱟᱛᱷᱟ ᱠᱚᱠᱚ ᱨᱚᱲ ᱮᱫᱟ, ᱱᱚᱣᱟ ᱫᱚ ᱚᱡᱩᱠᱛᱤ ᱠᱟᱱᱟ᱾ ᱟᱨ ᱛᱮᱦᱮᱧ ᱱᱚᱣᱟ ᱫᱚ ᱥᱟᱱᱛᱟᱲ ᱥᱟᱶᱛᱟ ᱨᱮ ᱵᱟᱹᱲᱤᱡ ᱠᱟᱱᱟ᱾ ᱡᱟᱦᱟᱸ ᱡᱤᱱᱤᱥ ᱡᱟᱦᱟᱸᱭ ᱵᱟᱢ ᱵᱟᱰᱟᱭᱟ, ᱚᱱᱟ ᱦᱚᱲ ᱟᱞᱚᱢ ᱢᱮᱛᱟ ᱠᱚᱣᱟ᱾ ᱥᱟᱱᱛᱟᱲ ᱥᱟᱶᱛᱟ ᱨᱮ ᱡᱟᱦᱟᱸᱭ ᱠᱚ ᱵᱟᱠᱚ ᱵᱟᱰᱟᱭᱟ, ᱩᱱᱠᱩ ᱦᱚᱲ ᱜᱮ ᱧᱩᱛᱩᱢᱚᱜ ᱞᱟᱹᱜᱤᱫ ᱥᱮ ᱟᱠᱚᱣᱟᱜ ᱢᱤᱫᱴᱟᱝ ᱵᱮᱠᱛᱤᱜᱚᱛᱚ ᱯᱷᱚᱞᱟᱣ ᱞᱟᱹᱜᱤᱫ ᱛᱮᱦᱮᱧ ᱥᱟᱱᱛᱟᱲ ᱥᱟᱶᱛᱟ ᱨᱮ ᱱᱚᱝᱠᱟᱱᱟᱜ ᱚᱡᱩᱠᱛᱤ ᱠᱟᱛᱷᱟ ᱠᱚ ᱨᱚᱨᱚᱲ ᱠᱟᱱᱟ᱾ ᱡᱚᱠᱷᱚᱱ ᱱᱚᱣᱟ ᱡᱚᱢᱥᱤᱢ ᱵᱤᱱᱛᱤ ᱟᱵᱚ ᱛᱟᱞᱟᱨᱮ ᱦᱮᱡ ᱥᱟᱵ ᱫᱚᱦᱚ ᱦᱤᱡᱩᱜ ᱠᱟᱱ ᱛᱟᱦᱮᱸᱫᱼᱟ, ᱩᱱ ᱚᱠᱛᱚ ᱨᱮ ᱵᱟᱝ ᱢᱳᱵᱟᱭᱤᱞ ᱛᱟᱦᱮᱸ ᱠᱟᱱᱟ, ᱵᱟᱝ ᱴᱤᱵᱷᱤ ᱛᱟᱦᱮᱸ ᱠᱟᱱᱟ, ᱵᱟᱝ ᱪᱤᱯᱥ ᱛᱟᱦᱮᱸ ᱠᱟᱱᱟ, ᱵᱟᱝ ᱦᱟᱨᱰ ᱰᱤᱥᱠ ᱛᱟᱦᱮᱸ ᱠᱟᱱᱟ, ᱵᱟᱝ ᱠᱚᱢᱯᱤᱭᱩᱴᱟᱨ ᱛᱟᱦᱮᱸ ᱠᱟᱱᱟ, ᱟᱨ ᱵᱟᱝ ᱚᱞ ᱵᱤᱞ ᱛᱟᱦᱮᱸ ᱠᱟᱱᱟ, ᱪᱮᱫ ᱦᱚᱸ ᱵᱟᱜᱮ ᱵᱟᱝ ᱛᱟᱦᱮᱸ ᱠᱟᱱᱟ᱾ ᱩᱱ ᱚᱠᱛᱚ ᱨᱮᱫᱚ ᱛᱟᱦᱚᱞᱮ ᱪᱮᱫ ᱮᱢ ᱫᱚᱦᱚᱭᱟ? ᱟᱵᱚᱨᱮᱱ ᱛᱤᱱᱟᱹᱜ ᱠᱚ ᱯᱚᱱᱰᱤᱛ ᱛᱟᱵᱚᱱᱟ, ᱟᱵᱚᱨᱮᱱ ᱦᱟᱯᱲᱟᱢ ᱠᱚᱣᱟᱜ ᱧᱮᱞ ᱛᱟᱵᱚᱱ ᱯᱮ, ᱟᱨ ᱛᱤᱱᱟᱹᱜ ᱠᱚ ᱜᱮᱭᱟᱱᱤ, ᱱᱚᱣᱟ ᱛᱤᱱᱟᱹᱜ ᱥᱤᱥᱴᱮᱢ ᱛᱟᱞᱟ ᱛᱮᱠᱚ ᱫᱚᱦᱚ ᱟᱠᱟᱫᱟ, ᱚᱱᱟ ᱫᱚ ᱚᱱᱟ ᱨᱮᱱᱟᱜ ᱯᱨᱚᱢᱟᱱ ᱜᱮ ᱠᱟᱱᱟ᱾ ᱡᱚᱠᱷᱚᱱ ᱱᱚᱣᱟ ᱠᱚ ᱵᱟᱝ ᱛᱟᱦᱮᱸ ᱠᱟᱱᱟ, ᱩᱱ ᱚᱠᱛᱚ ᱨᱮ ᱱᱚᱜᱼᱚᱭ ᱡᱮ ᱡᱟᱦᱟᱸ ᱵᱤᱱᱛᱤ ᱠᱟᱱᱟ, ᱚᱱᱟ ᱵᱤᱱᱛᱤ ᱛᱟᱞᱟᱛᱮ ᱟᱵᱚᱣᱟᱜ ᱠᱟᱛᱷᱟ ᱠᱚ ᱞᱟᱹᱭ ᱢᱮᱱᱟᱜᱼᱟ᱾ ᱚᱠᱟ ᱞᱮᱠᱟ ᱟᱢ ᱡᱟᱦᱮᱨ ᱨᱮᱢ ᱵᱚᱸᱜᱟᱜᱼᱟ, ᱚᱱᱟ ᱨᱮᱱᱟᱜ ᱠᱟᱛᱷᱟ ᱚᱱᱟ ᱵᱤᱱᱛᱤ ᱛᱟᱞᱟᱨᱮ ᱞᱟᱹᱭ ᱢᱮᱱᱟᱜᱼᱟ᱾ ᱚᱠᱟ ᱞᱮᱠᱟ ᱟᱢᱮᱢ ᱵᱟᱯᱞᱟᱜᱼᱟ, ᱚᱱᱟ ᱨᱮᱱᱟᱜ ᱠᱟᱛᱷᱟ ᱚᱱᱟ ᱵᱤᱱᱛᱤ ᱛᱟᱞᱟᱨᱮ ᱢᱮᱱᱟᱜᱼᱟ᱾ ᱚᱠᱟ ᱞᱮᱠᱟᱢ ᱵᱷᱟᱸᱰᱟᱱᱚᱜᱼᱟ, ᱜᱚᱡ ᱜᱩᱨ ᱞᱮᱱᱠᱷᱟᱱ ᱚᱠᱟ ᱞᱮᱠᱟ ᱠᱚ ᱠᱟᱹᱢᱤᱭᱟ, ᱚᱱᱟ ᱵᱷᱟᱸᱰᱟᱱ ᱛᱟᱞᱟᱨᱮ ᱢᱮᱱᱟᱜᱼᱟ᱾ ᱚᱱᱟ ᱵᱷᱟᱸᱰᱟᱱ ᱨᱮᱱᱟᱜ ᱵᱤᱱᱛᱤ ᱛᱟᱞᱟᱨᱮ ᱢᱮᱱᱟᱜᱼᱟ᱾ ᱚᱠᱟ ᱞᱮᱠᱟᱢ ᱵᱟᱯᱞᱟᱜᱼᱟ, ᱚᱱᱟ ᱵᱟᱯᱞᱟ ᱵᱤᱱᱛᱤ ᱛᱟᱞᱟᱨᱮ ᱢᱮᱱᱟᱜᱼᱟ᱾ ᱚᱠᱟ ᱞᱮᱠᱟᱢ ᱪᱷᱟᱹᱴᱭᱟᱹᱨᱚᱜᱼᱟ, ᱪᱷᱟᱹᱴᱭᱟᱹᱨ ᱵᱤᱱᱛᱤ ᱛᱟᱞᱟᱨᱮ ᱢᱮᱱᱟᱜᱼᱟ᱾ ᱛᱟᱦᱞᱮ ᱱᱚᱜᱼᱚᱭ ᱡᱮ ᱱᱩᱱᱟᱹᱜ ᱠᱤᱪᱷᱩ ᱛᱟᱦᱮᱱᱟ, ᱡᱟᱦᱟᱸ ᱡᱤᱱᱤᱥ ᱠᱚ, ᱱᱩᱱᱟᱹᱜ ᱡᱮ ᱱᱩᱱᱟᱹᱜ ᱵᱤᱱᱛᱤ, ᱱᱚᱣᱟ ᱠᱚ ᱥᱟᱵ ᱫᱚᱦᱚ ᱞᱟᱹᱜᱤᱫ ᱜᱮ ᱢᱤᱫᱴᱟᱝ ᱯᱟᱱᱛᱷᱟ ᱛᱟᱦᱮᱸ ᱠᱟᱱᱟ, ᱡᱟᱦᱟᱸ ᱫᱚ ᱡᱚᱢᱥᱤᱢ ᱵᱤᱱᱛᱤ ᱠᱚ ᱟᱸᱡᱚᱢᱟ ᱟᱨ ᱚᱱᱟ ᱠᱚ ᱩᱭᱦᱟᱹᱨ ᱫᱚᱦᱚᱭᱟ᱾ ᱚᱱᱠᱟ ᱚᱱᱠᱟ ᱠᱟᱛᱮ ᱛᱮᱦᱮᱧ ᱟᱵᱚ ᱛᱟᱞᱟᱨᱮ ᱱᱩᱱᱟᱹᱜ, ᱱᱚᱜᱼᱚᱭ ᱡᱮ ᱛᱮᱦᱮᱧ ᱥᱚᱱᱮᱨ ᱵᱟᱨᱟ ᱠᱟᱞᱪᱟᱨ, ᱥᱚᱱᱮᱨ ᱥᱟᱶᱛᱟ, ᱨᱤᱞᱟᱹᱢᱟᱞᱟ ᱥᱟᱶᱛᱟ, ᱱᱚᱣᱟ ᱥᱟᱵ ᱫᱚᱦᱚ ᱟᱹᱜᱩ ᱠᱟᱱᱟ᱾ ᱢᱮᱱᱠᱷᱟᱱ ᱛᱮᱦᱮᱧ ᱱᱚᱣᱟ ᱠᱚ ᱡᱟᱦᱟᱸᱭ ᱵᱟᱝ ᱵᱮᱠᱠᱷᱟ ᱠᱟᱛᱮᱫ, ᱥᱟᱱᱛᱟᱲ ᱨᱮᱱᱟᱜ ᱥᱚ ᱜᱮ ᱵᱟᱝ ᱵᱩᱡᱽ ᱠᱟᱛᱮᱫ, ᱩᱞᱴᱟᱹ ᱯᱟᱞᱴᱟ ᱞᱟᱹᱞᱟᱹᱭ ᱠᱚ ᱫᱷᱩᱨᱟᱹᱣ ᱠᱟᱱᱟ ᱟᱨ ᱟᱵᱚᱨᱮᱱ ᱥᱟᱱᱛᱟᱲ ᱦᱚᱲ ᱠᱚ ᱠᱚᱱᱯᱷᱤᱭᱩᱡᱽ ᱮᱫ ᱠᱚᱣᱟ᱾ ᱟᱫᱚ ᱵᱷᱟᱹᱭ, ᱤᱧ ᱫᱚ ᱱᱤᱭᱟᱹᱜᱤᱧ ᱱᱮᱦᱚᱨᱚᱜᱼᱟ, ᱟᱞᱚᱯᱮ ᱞᱟᱹᱭ ᱛᱟᱵᱚᱱᱟ ᱱᱚᱝᱠᱟ ᱫᱚ, ᱡᱟᱦᱟᱸ ᱟᱢ ᱵᱟᱢ ᱵᱟᱰᱟᱭᱟ ᱟᱞᱚᱢ ᱞᱟᱹᱭᱟ᱾ ᱟᱨ ᱡᱩᱫᱤ ᱡᱟᱦᱟᱸ ᱚᱱᱟ ᱵᱟᱢ ᱠᱩᱥᱤᱭᱟᱜ ᱠᱟᱱᱟ, ᱟᱞᱚᱢ ᱠᱩᱥᱤᱭᱟᱜ, ᱚᱥᱩᱵᱤᱫᱷᱟ ᱵᱟᱹᱱᱩᱜᱼᱟ, ᱢᱮᱱᱠᱷᱟᱱ ᱟᱢ ᱚᱱᱟ ᱤᱫᱤ ᱠᱟᱛᱮᱫ ᱵᱮᱠᱠᱷᱟ ᱟᱞᱚᱢ ᱵᱮᱠᱠᱷᱟᱭᱟ᱾ ᱟᱨ ᱡᱩᱫᱤᱢ ᱵᱮᱠᱠᱷᱟᱭ ᱠᱷᱟᱱ ᱟᱢ ᱚᱱᱟ ᱯᱩᱨᱟᱹᱣ ᱦᱩᱭᱩᱜ ᱛᱟᱢᱟ᱾ ᱠᱷᱟᱹᱞᱤ ᱚᱱᱟ ᱥᱩᱢᱩᱝ ᱫᱚ ᱵᱟᱝ, ᱚᱱᱟ ᱥᱟᱶ ᱥᱟᱶᱛᱮ ᱡᱟᱦᱟᱸᱭ ᱱᱟᱭᱠᱮ ᱞᱟᱹᱭᱚᱜ ᱠᱟᱱᱟ, ᱱᱩᱭᱮ ᱫᱟᱹᱵᱤᱭᱮᱫᱟ, ᱫᱷᱟᱹᱨᱛᱤ ᱨᱮ ᱡᱟᱦᱟᱸ ᱛᱤᱱᱟᱹᱜ ᱡᱟᱹᱛ ᱢᱮᱱᱟᱜ ᱠᱚᱣᱟ, ᱥᱟᱱᱟᱢ ᱡᱟᱹᱛ ᱜᱮ ᱢᱩᱨᱛᱤ ᱯᱩᱡᱟᱹ ᱨᱮ ᱵᱤᱥᱥᱟᱹᱥᱤ, ᱥᱮ ᱢᱩᱨᱛᱤ ᱠᱚ ᱵᱚᱸᱜᱟᱜᱼᱟ, ᱥᱮ ᱢᱩᱴᱷᱟᱹᱱ ᱠᱚ ᱵᱚᱸᱜᱟᱜᱼᱟ᱾ ᱴᱷᱤᱠ ᱚᱱᱠᱟ ᱜᱮ ᱟᱵᱚ ᱦᱚᱸ ᱡᱮ ᱢᱩᱨᱛᱤ ᱵᱚᱱ ᱯᱩᱡᱟᱹᱭᱟ ᱥᱮ ᱢᱩᱨᱛᱤ ᱵᱚᱱ ᱵᱚᱸᱜᱟᱣᱟᱜᱼᱟ, ᱥᱮ ᱟᱵᱚ ᱢᱩᱴᱷᱟᱹᱱ ᱵᱚᱸᱜᱟ ᱦᱚᱲ ᱠᱟᱱᱟ ᱵᱚᱱ, ᱚᱱᱟ ᱦᱚᱸ ᱟᱡ ᱮ ᱞᱟᱹᱭ ᱫᱟᱨᱟ ᱠᱟᱫᱟ ᱥᱮ ᱚᱱᱟᱭ ᱫᱟᱹᱵᱤ ᱠᱟᱫᱟ᱾ ᱠᱷᱟᱹᱞᱤ ᱢᱩᱨᱛᱤ ᱵᱚᱸᱜᱟ ᱥᱩᱢᱩᱝ ᱫᱚ ᱵᱟᱝ, ᱦᱟᱯᱮᱱ ᱫᱤᱱ ᱨᱮ ᱥᱮ ᱦᱤᱡᱩᱜ ᱠᱟᱱ ᱫᱤᱱ ᱨᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱱᱩᱠᱩ ᱡᱟᱦᱟᱸ ᱡᱟᱦᱮᱨ ᱨᱮᱵᱚᱱ ᱵᱚᱸᱜᱟᱜ ᱠᱟᱱᱟ, ᱱᱩᱠᱩ ᱵᱚᱸᱜᱟ ᱵᱩᱨᱩ ᱦᱚᱸ ᱟᱜ ᱢᱩᱴᱷᱟᱹᱱ ᱛᱮᱭᱟᱨ ᱞᱟᱹᱜᱤᱫ ᱮ ᱠᱩᱨᱩᱢᱩᱴᱩᱭᱟ ᱦᱤᱡᱩᱜ ᱠᱟᱱ ᱫᱤᱱ ᱨᱮ, ᱱᱚᱣᱟ ᱜᱮ ᱞᱟᱹᱭ ᱥᱚᱫᱚᱨ ᱟᱠᱟᱫᱟᱭ᱾ ᱢᱩᱨᱛᱤ ᱯᱩᱡᱟᱹᱨᱤ ᱦᱚᱸ ᱠᱟᱱ ᱜᱮᱭᱟ ᱵᱚᱱ᱾ ᱚᱠᱟ ᱞᱮᱠᱟ ᱠᱟᱹᱡ ᱞᱟᱹᱭ ᱵᱩᱡᱷᱟᱹᱣ ᱟᱯᱮ ᱠᱟᱱᱟ, ᱠᱟᱹᱡ ᱵᱷᱟᱜᱮ ᱴᱷᱤᱠ ᱯᱮ ᱟᱸᱡᱚᱢᱟ᱾ ᱛᱮᱦᱮᱧ ᱡᱟᱦᱟᱸ ᱢᱩᱰᱟᱹ ᱠᱚ, ᱡᱟᱦᱟᱸ ᱵᱤᱨᱥᱟ ᱢᱩᱱᱰᱟᱹ ᱢᱩᱨᱛᱤ ᱨᱮᱠᱚ ᱵᱚᱸᱜᱟᱭ ᱠᱟᱱ ᱜᱮᱭᱟ, ᱡᱟᱦᱟᱸ ᱟᱵᱚ ᱥᱟᱱᱛᱟᱲ ᱠᱚ, ᱡᱟᱦᱟᱸ ᱥᱤᱫᱷᱩ ᱠᱟᱹᱱᱦᱩ, ᱛᱤᱞᱠᱟᱹ ᱢᱟᱹᱡᱷᱤ, ᱯᱨᱚᱠᱨᱤᱛᱤ ᱵᱚᱱ ᱞᱟᱹᱭᱚᱜ ᱠᱟᱱ ᱜᱮᱭᱟ, ᱢᱮᱱᱠᱷᱟᱱ ᱩᱱᱠᱩᱣᱟᱜ ᱢᱩᱨᱛᱤ ᱨᱮᱵᱚᱱ ᱵᱚᱸᱜᱟ ᱵᱩᱨᱩᱭᱮᱫ ᱜᱮᱭᱟ᱾ ᱢᱩᱨᱛᱤ ᱯᱩᱡᱟᱹ ᱠᱟᱱᱟ ᱵᱚᱱ ᱪᱮᱫᱟᱜ, ᱪᱮᱫ ᱠᱟᱨᱚᱱ ᱛᱮ ᱟᱡ ᱮ ᱞᱟᱹᱭ ᱠᱮᱜᱼᱟ? ᱠᱟᱹᱴᱤᱡ ᱤᱧ ᱠᱩᱞᱤ ᱧᱚᱜ ᱢᱮᱭᱟ, ᱱᱩᱠᱩ ᱠᱚᱣᱟᱜ ᱢᱩᱴᱷᱟᱹᱱ ᱫᱚᱵᱮᱱ ᱵᱮᱱᱟᱣ ᱟᱠᱟᱫᱼᱟ ᱥᱮ ᱵᱟᱝ? ᱢᱮᱱᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱠᱚᱣᱟᱜ ᱢᱩᱴᱷᱟᱹᱱ ᱵᱮᱱ ᱵᱮᱱᱟᱣ ᱟᱠᱟᱫᱼᱟ ᱥᱮ ᱵᱟᱝ? ᱱᱩᱠᱩ ᱠᱚᱣᱟᱜ ᱢᱩᱴᱷᱟᱹᱱ ᱫᱚ ᱟᱹᱣᱨᱤ ᱵᱮᱱᱟᱣ ᱦᱩᱭᱩᱜᱼᱟ᱾ ᱯᱟᱹᱛᱭᱟᱹᱣ ᱟᱹᱜᱩ ᱞᱟᱹᱜᱤᱫ ᱡᱩᱫᱤ ᱟᱠᱚ ᱠᱚ ᱠᱷᱚᱡᱚᱜᱼᱟ ᱢᱩᱴᱷᱟᱹᱱ ᱵᱮᱱᱟᱣ, ᱛᱚ ᱦᱟᱯᱮᱱ ᱫᱤᱱ ᱨᱮ ᱥᱟᱱᱛᱟᱲ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱦᱤᱡᱩᱜ ᱢᱟ, ᱡᱩᱫᱤ ᱠᱚ ᱠᱷᱚᱡᱚᱜᱼᱟ ᱵᱚᱸᱜᱟ ᱵᱩᱨᱩ, ᱚᱱᱟ ᱦᱚᱸ ᱟᱹᱞᱤᱧ ᱞᱤᱧ ᱵᱮᱱᱟᱣᱟ᱾ ᱟᱫᱚ ᱚᱠᱟ ᱞᱮᱠᱟᱱ ᱠᱟᱛᱷᱟ ᱢᱟ? ᱟᱫᱚ ᱛᱟᱦᱚᱞᱮ ᱟᱯᱮ ᱜᱮ ᱛᱮᱦᱮᱧ ᱫᱤᱥᱚᱢ ᱦᱚᱲ ᱵᱤᱪᱟᱹᱨ ᱛᱟᱵᱚᱱ ᱯᱮ᱾ ᱦᱤᱡᱩᱜ ᱠᱟᱱ ᱫᱤᱱ ᱨᱮ ᱛᱮᱦᱮᱧ ᱢᱟᱨᱟᱝ ᱵᱩᱨᱩᱣᱟᱜ ᱢᱩᱴᱷᱟᱹᱱ ᱥᱮ ᱡᱟᱦᱮᱨ ᱟᱭᱳᱣᱟᱜ ᱢᱩᱴᱷᱟᱹᱱ ᱦᱚᱸ ᱵᱮᱱᱟᱣ ᱨᱮᱱᱟᱜ ᱮ ᱨᱤᱠᱟᱹᱭᱟ, ᱱᱚᱝᱠᱟᱱ ᱠᱟᱛᱷᱟᱭ ᱨᱚᱲ ᱠᱮᱫᱟ᱾ ᱵᱤᱪᱟᱹᱨ ᱠᱟᱛᱮ ᱧᱮᱞ ᱛᱟᱵᱚᱱ ᱯᱮ, ᱛᱮᱦᱮᱧ ᱱᱚᱜᱼᱚ ᱱᱚᱝᱠᱟᱱᱟᱜ ᱫᱟᱹᱵᱤ ᱥᱮ ᱱᱚᱜᱼᱚ ᱱᱚᱝᱠᱟᱱᱟᱜ ᱞᱟᱹᱭ ᱛᱤᱱᱟᱹᱜ ᱡᱩᱠᱛᱤ ᱡᱚᱛᱷᱟᱛᱟ? ᱟᱨ ᱡᱩᱫᱤ ᱵᱟᱝ ᱡᱩᱠᱛᱤᱭᱟ, ᱛᱟᱦᱚᱞᱮ ᱛᱮᱦᱮᱧ ᱫᱤᱥᱚᱢ ᱦᱚᱲ ᱛᱟᱞᱟᱨᱮ ᱱᱚᱜᱼᱚᱭ ᱡᱮ ᱚᱡᱩᱠᱛᱤ ᱠᱟᱛᱷᱟᱭ ᱨᱚᱲ ᱮᱫᱟ, ᱱᱚᱣᱟ ᱯᱨᱚᱛᱤᱵᱟᱫ ᱫᱚᱨᱠᱟᱨ ᱠᱟᱱᱟ᱾ ᱟᱢᱟᱜ ᱢᱚᱱᱮ ᱨᱮᱱᱟᱜ ᱠᱟᱛᱷᱟ ᱛᱮ ᱥᱟᱱᱛᱟᱲ ᱥᱟᱶᱛᱟ ᱫᱚ ᱵᱟᱝ ᱪᱟᱞᱟᱜᱼᱟ᱾ ᱱᱚᱣᱟ ᱞᱟᱹᱭ ᱫᱚ ᱟᱢᱟᱜ ᱦᱤᱲᱤᱡ ᱠᱟᱱᱟ ᱥᱮ ᱵᱷᱩᱞ ᱠᱟᱱᱟ᱾ ᱱᱚᱣᱟ ᱠᱟᱛᱷᱟ ᱠᱚᱜᱮ ᱡᱟᱦᱟᱸᱭ ᱠᱚ ᱛᱮᱦᱮᱧ ᱵᱚᱱ ᱦᱟᱭᱞᱟᱭᱤᱴ ᱮᱫᱟ ᱥᱮ ᱱᱚᱜᱼᱚᱭ ᱡᱟᱦᱟᱸᱭ ᱠᱚ ᱛᱮᱦᱮᱧ ᱵᱚᱱ ᱱᱚᱣᱟ ᱵᱚᱱ ᱞᱟᱹᱞᱟᱹᱭ ᱠᱟᱱᱟ, ᱡᱟᱦᱟᱸᱭ ᱵᱚᱱ ᱞᱟᱹᱭ ᱮᱫᱟ ᱥᱟᱶᱛᱟᱧ ᱥᱩᱥᱟᱹᱨ ᱮᱫᱟ ᱥᱮ ᱥᱟᱶᱛᱟ ᱨᱮ ᱤᱧᱟᱹᱜ ᱫᱚᱢᱮ ᱮᱱᱮᱢ ᱦᱮᱱᱟᱜ ᱛᱚ ᱫᱚᱢᱮᱧ ᱠᱟᱹᱢᱤ ᱠᱟᱱᱟ, ᱟᱫᱚ ᱵᱷᱟᱹᱭ ᱩᱱᱠᱩ ᱠᱚᱴᱷᱮᱱ ᱤᱧᱤᱧ ᱞᱟᱹᱞᱟᱹᱭ ᱱᱚᱜᱼᱚᱭ ᱚᱡᱩᱠᱛᱤ ᱠᱟᱛᱷᱟ, ᱱᱚᱣᱟ ᱠᱟᱛᱷᱟ ᱠᱚ ᱪᱮᱛᱟᱱ ᱨᱮ ᱪᱮᱫᱟᱜ ᱵᱟᱵᱚ ᱨᱚᱲ ᱮᱫᱟ? ᱥᱟᱹᱨᱤᱜᱮ ᱡᱩᱫᱤ ᱛᱮᱦᱮᱧ ᱥᱟᱶᱛᱟᱢ ᱥᱩᱥᱟᱹᱨᱮᱫ ᱠᱷᱟᱱ, ᱩᱱᱤ ᱡᱟᱦᱟᱸ ᱜᱮ ᱞᱟᱹᱭ ᱠᱮᱫᱟ, ᱡᱟᱦᱟᱸ ᱜᱮ ᱜᱟᱸᱡᱟ ᱠᱷᱩᱨᱤ ᱜᱚᱞᱯᱷᱚ ᱢᱤᱫᱴᱟᱝ ᱞᱟᱹᱭ ᱠᱮᱫᱟ, ᱟᱨ ᱚᱱᱟ ᱜᱚᱞᱯᱷᱚ ᱛᱮᱦᱮᱧᱮᱢ ᱦᱟᱭᱞᱟᱭᱤᱴᱟ ᱥᱮ ᱚᱱᱟ ᱛᱮᱦᱮᱧᱮᱢ ᱥᱚᱫᱚᱨᱟ ᱥᱟᱱᱛᱟᱲ ᱥᱟᱶᱛᱟ ᱨᱮ, ᱱᱚᱣᱟ ᱫᱚ ᱥᱟᱶᱛᱟ ᱥᱩᱥᱟᱹᱨ ᱫᱚ ᱵᱟᱠᱚ ᱞᱟᱹᱭᱟ᱾ ᱫᱚᱢᱮ ᱵᱷᱤᱰᱤᱭᱳ ᱟᱲᱟᱜ ᱠᱟᱛᱮ ᱞᱮ ᱥᱟᱶᱛᱟ ᱞᱮ ᱥᱩᱥᱟᱹᱨ ᱮᱫᱟ, ᱱᱚᱣᱟ ᱫᱚ ᱥᱟᱶᱛᱟ ᱥᱩᱥᱟᱹᱨ ᱫᱚ ᱵᱟᱝ ᱠᱟᱱᱟ᱾ ᱥᱟᱶᱛᱟ ᱥᱩᱥᱟᱹᱨ ᱫᱚ ᱱᱚᱣᱟ ᱠᱟᱱᱟ, ᱡᱟᱦᱟᱸ ᱫᱚ ᱡᱟᱦᱟᱸ ᱵᱩᱜᱤᱭᱟᱜ ᱠᱟᱱᱟ ᱚᱱᱟ ᱥᱚᱫᱚᱨ ᱦᱩᱭᱩᱜᱼᱟ, ᱥᱟᱢᱟᱝ ᱦᱩᱭᱩᱜᱼᱟ, ᱟᱨ ᱡᱟᱦᱟᱸ ᱵᱟᱹᱲᱤᱡᱟᱜ ᱠᱟᱱᱟ ᱞᱟᱹᱭ ᱦᱩᱭᱩᱜᱼᱟ᱾ ᱡᱟᱦᱟᱸ ᱥᱟᱶᱛᱟ ᱨᱮ ᱵᱟᱹᱲᱤᱡ ᱠᱟᱱᱟ ᱚᱱᱟ ᱴᱮᱠᱟᱣ ᱫᱟᱨᱟᱢ ᱨᱮᱱᱟᱜ ᱟᱵᱚ ᱨᱤᱠᱟᱹ ᱦᱩᱭᱩᱜ ᱛᱟᱵᱚᱱᱟ᱾ ᱥᱟᱱᱛᱟᱲ ᱥᱟᱶᱛᱟ ᱫᱚ ᱵᱟᱹᱞᱤ ᱩᱛᱩ ᱫᱟᱠᱟ ᱫᱚ ᱵᱟᱝ ᱠᱟᱱᱟ, ᱡᱟᱦᱟᱸ ᱜᱮᱢ ᱧᱟᱢ ᱠᱮᱫᱟ ᱚᱱᱟ ᱜᱮᱢ ᱨᱚᱲ ᱜᱤᱰᱤ ᱠᱮᱫᱟ᱾ ᱛᱮᱦᱮᱧ ᱥᱟᱱᱛᱟᱲ ᱥᱟᱶᱛᱟ ᱨᱮ ᱡᱟᱦᱟᱸ ᱵᱟᱹᱲᱤᱡᱚᱜ ᱠᱟᱱᱟ, ᱥᱟᱱᱛᱟᱲ ᱥᱟᱶᱛᱟ ᱨᱮ ᱡᱟᱦᱟᱸ ᱚᱡᱩᱠᱛᱤ ᱠᱟᱛᱷᱟ ᱨᱚᱲᱚᱜᱚᱜ ᱠᱟᱱᱟ, ᱥᱟᱱᱛᱟᱲ ᱥᱟᱶᱛᱟ ᱨᱮᱱᱟᱜ ᱡᱟᱦᱟᱸ ᱵᱟᱝ ᱠᱟᱱᱟ, ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱱᱚᱣᱟ ᱠᱚ ᱞᱟᱹᱭ ᱠᱟᱛᱮ ᱜᱮ ᱛᱮᱦᱮᱧ ᱤᱧᱟᱹᱜ ᱩᱭᱦᱟᱹᱨ ᱪᱤᱱᱛᱟᱹ ᱵᱷᱟᱵᱽᱱᱟ ᱥᱮ ᱤᱧᱟᱹᱜ ᱥᱟᱶᱛᱟ ᱛᱟᱞᱟᱨᱮ ᱡᱟᱦᱟᱸ ᱛᱤᱱᱟᱹᱜ ᱠᱷᱚᱸᱫᱽᱨᱚᱸᱫᱽ ᱛᱟᱞᱟᱛᱮ, ᱦᱟᱯᱲᱟᱢ ᱠᱚ ᱛᱷᱩᱛᱤ ᱠᱚ ᱟᱸᱡᱚᱢ ᱛᱟᱞᱟᱛᱮ, ᱥᱮ ᱵᱤᱱᱛᱤ ᱵᱟᱠᱷᱮᱲ ᱠᱚ ᱛᱟᱞᱟᱛᱮ ᱤᱧ ᱡᱟᱦᱟᱸ ᱛᱤᱱ ᱩᱰᱟᱹᱝ ᱤᱧ ᱪᱮᱫ ᱟᱠᱟᱱᱟ, ᱛᱮᱦᱮᱧ ᱚᱱᱟ ᱠᱚ ᱥᱟᱱᱛᱟᱲ ᱥᱟᱶᱛᱟ ᱛᱟᱞᱟᱨᱮ, ᱟᱵᱚ ᱠᱚ ᱛᱟᱞᱟᱨᱮ ᱥᱟᱵ ᱨᱟᱠᱟᱵ ᱤᱫᱤᱧ᱾ ᱟᱵᱚ ᱚᱱᱟ ᱵᱤᱪᱟᱹᱨ ᱠᱟᱛᱮ ᱵᱚᱱ ᱧᱮᱞ ᱢᱟ᱾ ᱱᱚᱣᱟ ᱜᱮ ᱤᱧᱟᱹᱜ ᱟᱯᱮ ᱠᱚ ᱛᱟᱞᱟᱨᱮ ᱱᱮᱦᱚᱨ ᱡᱚᱦᱟᱨ ᱛᱟᱦᱮᱱᱟ ᱡᱮ ᱱᱚᱝᱠᱟᱱ ᱵᱷᱤᱰᱤᱭᱳ ᱟᱯᱮ ᱠᱚ ᱛᱟᱞᱟᱨᱮ ᱱᱚᱜᱼᱚᱭ ᱡᱮᱧ ᱟᱹᱜᱩᱭᱮᱫᱟ, ᱱᱚᱣᱟ ᱫᱚ ᱟᱯᱮ ᱠᱚᱣᱟᱜ ᱜᱮ ᱫᱟᱲᱮ ᱠᱟᱱᱟ᱾ ᱮᱱᱠᱷᱟᱱ ᱱᱚᱝᱠᱟᱱ ᱵᱷᱤᱰᱤᱭᱳ ᱟᱵᱚ ᱠᱚ ᱛᱟᱞᱟᱨᱮ ᱟᱨᱦᱚᱸᱧ ᱟᱹᱜᱩ ᱫᱟᱲᱮᱭᱟᱜ ᱢᱟ, ᱚᱱᱟ ᱞᱟᱹᱜᱤᱫ ᱤᱧ ᱜᱚᱲᱚᱧ ᱠᱷᱚᱡᱚᱜᱼᱟ᱾ ᱡᱟᱦᱟᱸ ᱫᱚ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱝ ᱦᱚᱸ ᱡᱩᱫᱤ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾